ᱡᱷᱟᱲᱠᱷᱚᱸᱰ ᱵᱤᱡᱮᱯᱤ ᱨᱮᱱ ᱯᱚᱱᱚᱛ ᱯᱟᱨᱥᱮᱛ ᱵᱟᱵᱩᱞᱟᱞ ᱢᱟᱨᱟᱱᱰᱤ ᱢᱤᱫ ᱢᱟᱦᱟ ᱨᱮᱱᱟᱜ ᱦᱤᱨᱤ ᱨᱮ ᱪᱷᱟᱛᱟᱲᱟ ᱪᱟᱞᱟᱣ ᱞᱮᱱᱟ, ᱡᱟᱦᱟᱸ ᱨᱮ ᱩᱱᱤ ᱢᱤᱫᱩᱱ ᱛᱟᱞᱟᱨᱮ ᱦᱮᱢᱚᱱᱛ ᱥᱚᱨᱠᱟᱨ ᱪᱮᱛᱟᱱ ᱨᱮ ᱴᱮᱲᱟᱝ ᱠᱟᱛᱮ ᱞᱟᱹᱭ ᱠᱮᱫᱟᱭ ᱡᱮ ᱦᱮᱢᱚᱱᱛ ᱥᱚᱨᱠᱟᱨᱟᱜ ᱩᱢᱩᱞ ᱞᱟᱛᱟᱨ ᱨᱮ ᱵᱷᱨᱚᱥᱴᱟᱪᱟᱨ ᱟᱨ ᱢᱤᱰᱤᱞᱢᱮᱱ ᱢᱮᱱᱟᱜ ᱟᱠᱟᱫ ᱠᱚᱣᱟ᱾ ᱥᱟᱶᱛᱮ ᱵᱟᱵᱩᱞᱟᱞ ᱞᱟᱹᱭ ᱠᱮᱫᱟᱭ ᱡᱮ ᱵᱷᱨᱚᱥᱴᱟᱪᱟᱨ ᱟᱨ ᱢᱤᱰᱤᱞᱢᱮᱱ ᱠᱷᱚᱱ ᱯᱚᱱᱚᱛ ᱵᱟᱧᱪᱟᱣ ᱞᱟᱹᱠᱛᱤ ᱢᱮᱱᱟᱜ ᱟᱠᱟᱫᱟ᱾ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱟᱨ ᱵᱟᱝ ᱵᱤᱡᱮᱯᱤ ᱨᱮᱱ ᱯᱚᱱᱚᱛ ᱯᱟᱨᱥᱮᱛ ᱵᱟᱵᱩᱞᱟᱞ ᱢᱟᱨᱟᱱᱰᱤ ᱢᱤᱫ ᱢᱟᱦᱟ ᱨᱮᱭᱟᱜ ᱦᱤᱨᱤ ᱨᱮ ᱪᱟᱛᱨᱟ ᱛᱮ ᱪᱟᱞᱟᱣ ᱞᱮᱱᱟᱭ᱾ ᱱᱚᱣᱟ ᱦᱤᱨᱤ ᱚᱠᱛᱚ ᱨᱮᱜᱮ ᱥᱤᱢᱟᱹᱨᱤᱭᱟᱹ ᱨᱮ ᱥᱟᱯᱲᱟᱣ ᱞᱮᱱᱟ ᱥᱚᱝᱠᱚᱞᱯ ᱭᱟᱛᱨᱟ ᱨᱮᱭᱟᱜ ᱢᱤᱫᱴᱟᱝ ᱥᱚᱵᱷᱟ ᱨᱮᱦᱚᱸ ᱥᱮᱴᱮᱨ ᱞᱮᱱᱟᱭ, ᱡᱟᱦᱟᱸ ᱨᱮ ᱥᱟᱝᱥᱚᱫ ᱥᱩᱱᱤᱞ ᱠᱩᱢᱟᱨ ᱥᱤᱝ ᱟᱨ ᱥᱤᱢᱨᱤᱭᱟ ᱵᱤᱫᱷᱟᱭᱚᱠ ᱠᱤᱥᱩᱱ ᱠᱩᱢᱟᱨ ᱫᱟᱥ ᱢᱤᱫ ᱛᱮ ᱵᱟᱵᱩᱞᱟᱞ ᱢᱟᱨᱟᱱᱰᱤ ᱠᱤᱱ ᱥᱟᱹᱜᱩᱱ ᱫᱟᱨᱟᱢ ᱠᱮᱫᱮᱭᱟ᱾ ᱱᱚᱣᱟ ᱠᱟᱹᱢᱤ ᱦᱚᱨᱟ ᱨᱮᱭᱟᱜ ᱢᱤᱫᱩᱱ ᱠᱷᱚᱱᱟᱜ ᱵᱟᱵᱩᱞᱟᱞ ᱢᱟᱨᱟᱱᱰᱤ ᱦᱮᱢᱚᱱᱛ ᱥᱚᱨᱠᱟᱨ ᱛᱮᱨᱟᱝ ᱠᱟᱛᱮ ᱟᱹᱰᱤ ᱜᱟᱱ ᱥᱟᱛᱟᱢ ᱪᱮᱛᱟᱱ ᱨᱮ ᱟᱡ ᱮ ᱨᱚᱲ ᱨᱟᱠᱟᱵ ᱞᱮᱫᱼᱟ᱾ ᱱᱚᱣᱟ ᱢᱤᱫᱩᱱ ᱠᱷᱚᱱ ᱜᱮ ᱵᱟᱵᱩᱞᱟᱞ ᱢᱟᱨᱟᱱᱰᱤ ᱞᱟᱹᱭ ᱠᱮᱫᱟ ᱡᱮ ᱱᱚᱣᱟ ᱡᱟᱦᱟᱸ ᱟᱵᱚᱣᱟᱜ ᱥᱚᱝᱠᱚᱞᱯ ᱭᱟᱛᱨᱟ ᱢᱮᱱᱟᱜ ᱠᱟᱫᱟ, ᱱᱚᱣᱟ ᱭᱟᱛᱨᱟ ᱯᱚᱱᱚᱛ ᱥᱚᱨᱠᱟᱨᱟᱜ ᱵᱤᱨᱩᱫᱷ ᱛᱮ ᱦᱩᱭᱩᱜ ᱠᱟᱱᱟ᱾ ᱥᱟᱶ ᱥᱟᱶᱛᱮ ᱵᱟᱵᱩᱞᱟᱞ ᱢᱟᱨᱟᱱᱰᱤ ᱱᱚᱣᱟ ᱦᱚᱸ ᱞᱟᱹᱭ ᱠᱮᱫᱟ ᱡᱮ ᱯᱚᱱᱚᱛ ᱥᱚᱨᱠᱟᱨᱟᱜ ᱫᱟᱨᱮ ᱩᱢᱩᱞ ᱨᱮ ᱵᱷᱨᱚᱥᱴᱟᱪᱟᱨᱤᱭᱟᱹ ᱠᱚ ᱟᱨ ᱢᱤᱰᱤᱞ ᱢᱮᱱ ᱠᱚ ᱩᱢᱩᱞ ᱨᱮ ᱱᱤᱛ ᱢᱮᱱᱟᱜ ᱟᱠᱟᱫ ᱠᱚᱣᱟ ᱟᱨ ᱱᱩᱠᱩ ᱵᱷᱨᱚᱥᱴᱟᱪᱟᱨᱤ ᱟᱨ ᱢᱤᱰᱤᱞ ᱢᱮᱱ ᱟᱨ ᱞᱩᱴᱟᱹᱨᱟ ᱠᱷᱚᱱ ᱱᱚᱣᱟ ᱯᱚᱱᱚᱛ ᱵᱟᱧᱪᱟᱣ ᱦᱩᱭᱩᱜ ᱛᱟᱵᱚᱱᱟ᱾ अंदर में ईडी ने जब जांच शुरू की, करोड़ों करोड़ टका की जब गड्डी मिला और उन लोगों को जब ईडी वालों ने गिरफ्तार किया, आज वो लोग जेल में। तो हेमंत सोरेन जी उन लोग बचाने के लिए सुप्रीम कोर्ट बड़े महंगे वकील को ला करके बचाने की वो कोशिश कर रहे हैं, करोड़ों रुपया उसमें वो खर्च कर रहे हैं। जरा यह सोचिए, किस प्रकार से राज्य के मंत्री, राज्य के मुख्यमंत्री भ्रष्ट अफसर, भ्रष्ट दलालों को तो जेल में भेजना चाहिए था, लेकिन जेल भेजने के बजाय उनको बचाने की वो कोशिश कर रहे हैं। और इसलिए मैं सब लोगों से यही कहने के लिए आया हूं, इसलिए वो कोशिश कर रहे हैं, क्योंकि हेमंत सोरेन भी उस भ्रष्टाचार में शामिल है। हेमंत सोरेन भी उन लोगों को शामिल कर रहे हैं, उन लोगों से लुट रहे हैं और उन लोगों को बचा रहे हैं। तो इसलिए आपने देखा, हेमंत सोरेन जी को ईडी ने तीन बार नोटिस दिया, लेकिन आप उस नोटिस देने के बाद भी आप वहां उपस्थित नहीं हुए। बार बार क्या कहते हैं, हम सुप्रीम कोर्ट गए हुए, सुप्रीम कोर्ट में हुए। भाई, गए हुए क्या? आपने अगर कोई गड़बड़ तो फिर सीधे आप चले जाते ईडी के दफ्तर और ईडी वालों को कहते कि भाई, मेरे पास तो यही संपत्ति है, आप जांच लो, आप देख लो। लेकिन आज इस प्रदेश में जो मुख्यमंत्री है, खुद ही भ्रष्टाचार में शामिल है। जो कहते थे कि महाजनों के विरोध में लड़े, लेकिन महाजनों के विरोध में महाजनों से लड़ते लड़ते खुद इतनी बड़े महाजन बन गए। आप तो रांची से लेकर संथाल परगना तक सब अगर के पास अधिक जमीन लूटे करीब तो हेमंत सोरेन परिवार है और इतनी जमीन ला है। आज उस जमीन के बारे में ईडी पूछताछ करने के लिए बुलाए कि बताओ कि ये जमीन किसका है, कब आपने कहे खरीदा, नाम बदल कर दिया, क्या लिया, नामी संपत्ति अर्जिया। आज जिसे यहाँ से वहां भागे फिरे। हेमंत जी, कब आप खैर मनाएंगे, कब तक आप बचेंगे? आपने अगर पाप किया है, गांव में लोग कहते हैं ना, जैसा करनी वह भरनी। आपने गलत किया है, आपने काम को लूटा है, तो फिर आपको दंड मिलेगी। और उसका दंड क्या होता है, आपको पता है कि उसका दंड तो एक है कि अब होटवार जेल उनको जाना ही पड़ेगा, कोई रोक नहीं सकता है, कोई रोक नहीं सकता। और इसी आज आप सब लोगों से यही के लिए, भाई, इन लुटेरों से झारखंड को बचाना है, इन गोलियों से झारखंड को बचाना है। अब ये 3.5, 3.75 साल हेमंत सोरेन हुआ, इसमें कहाँ विकास हुआ? विकास जो बीजेपी की सरकार थी, विकास का काम हुआ। मैं तो लोगों से कहता हूं कि ये बोलते हैं लेकिन कर नहीं है। और इनकी दोस्ती किनके साथ? कांग्रेस पार्टी था। उन्होंने झारखंड वालों को कैसे ठगा है मिल करके, आपको एक उदाहरण समझिए। अलग राज्य की लड़ाई तो वर्षों चल रही थी, लेकिन झारखंड के नेता जितने भी थे कांग्रेस पार्टी के हाथों बिक जाते हैं। और इस देश में जब अटल बिहारी वाजपेयी जी के नेतृत्व में सरकार बनी तो अलग झारखंड प्रांत भी बना और बीजेपी की सरकार पहले अटल जी के नेतृत्व में केंद्र में बनी, अब नरेंद्र मोदी के नेतृत्व में केंद्र में सरकार बनी। अभी गांव तक सड़कें भी पहुंची है, घरों तक बिजली भी पहुंची है। ᱚᱱᱟ ᱢᱚᱧᱪᱚ ᱠᱷᱚᱱ ᱜᱮ ᱵᱟᱵᱩᱞᱟᱞ ᱢᱟᱨᱟᱱᱰᱤ ᱞᱟᱹᱭ ᱠᱮᱫᱟ ᱡᱮ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱨᱮᱸᱜᱮᱡ ᱠᱚᱣᱟᱜ ᱱᱟᱯᱟᱭᱚᱜ ᱞᱟᱹᱜᱤᱫ ᱛᱮ ᱟᱭᱩᱥᱢᱟᱱ ᱭᱳᱡᱚᱱᱟᱭ ᱟᱹᱜᱩ ᱟᱠᱟᱫᱟᱭ ᱟᱨ ᱚᱱᱟ ᱞᱮᱠᱟᱛᱮ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱠᱚ ᱪᱤᱠᱤᱛᱥᱟ ᱞᱟᱹᱜᱤᱫ ᱛᱮ 5 ᱞᱟᱠᱷ ᱴᱟᱠᱟ ᱨᱮᱭᱟᱜ ᱦᱚᱸ ᱜᱚᱲᱚ ᱧᱟᱢᱚᱜ ᱠᱟᱱ ᱛᱟᱦᱮᱱᱟ᱾ ᱢᱮᱱᱠᱷᱟᱱ ᱦᱮᱢᱚᱱᱛ ᱥᱚᱨᱠᱟᱨ ᱫᱚ ᱨᱮᱸᱜᱮᱡ ᱠᱚᱣᱟᱜ ᱱᱟᱯᱟᱭ ᱵᱟᱝ ᱩᱭᱦᱟᱹᱨ ᱠᱟᱛᱮ ᱟᱹᱢᱟᱹᱞᱤ ᱠᱚᱣᱟᱜ ᱱᱟᱯᱟᱭᱚᱜ ᱨᱮᱱᱟᱜ ᱮ ᱪᱤᱱᱛᱟᱹᱭᱮᱫ ᱠᱟᱱᱟ ᱟᱨ ᱚᱱᱠᱟ ᱞᱮᱠᱟ ᱛᱮᱜᱮ ᱱᱤᱛ ᱟᱹᱰᱤ ᱴᱷᱟᱶ ᱨᱮᱜᱮ ᱠᱚᱢᱤᱥᱚᱱ ᱡᱚᱢ ᱨᱮᱭᱟᱜ ᱢᱟᱢᱞᱟ ᱦᱩᱭᱩᱜ ᱠᱟᱱᱟ᱾ ᱥᱟᱶ ᱥᱟᱶᱛᱮ ᱵᱟᱵᱩᱞᱟᱞ ᱢᱟᱨᱟᱱᱰᱤ ᱱᱚᱣᱟ ᱦᱚᱸ ᱞᱟᱹᱭ ᱠᱮᱫᱟ ᱡᱮ ᱠᱤᱪᱷᱩ ᱫᱤᱱ ᱢᱩᱫᱽ ᱨᱮᱜᱮ ᱡᱟᱦᱟᱸ ᱞᱮᱠᱟ ᱤᱰᱤ ᱯᱟᱦᱴᱟ ᱠᱷᱚᱱᱟᱜ ᱡᱟᱦᱟᱸ ᱠᱟᱨᱣᱟᱭ ᱦᱩᱭ ᱠᱟᱱ ᱛᱟᱦᱮᱱᱟ, ᱡᱟᱦᱟᱸ ᱨᱮ ᱵᱷᱨᱥᱴᱟᱪᱟᱨ ᱞᱮᱠᱟᱛᱮ ᱡᱟᱦᱟᱸ ᱠᱟᱹᱣᱰᱤ ᱠᱚ ᱨᱳᱡᱽᱜᱟᱨ ᱦᱩᱭ ᱠᱟᱱ ᱛᱟᱦᱮᱱᱟ, ᱚᱱᱟ ᱠᱚ ᱠᱟᱹᱣᱰᱤ ᱥᱟᱵ ᱞᱟᱹᱜᱤᱫ ᱛᱮ ᱤᱰᱤ ᱯᱟᱦᱴᱟ ᱠᱷᱚᱱᱟᱜ ᱡᱟᱦᱟᱸ ᱛᱩᱱᱠᱷᱤ ᱮᱛᱚᱦᱚᱵ ᱠᱟᱱ ᱛᱟᱦᱮᱱᱟ, ᱱᱚᱣᱟ ᱛᱩᱱᱠᱷᱤ ᱨᱮ ᱟᱹᱰᱤ ᱜᱟᱱ ᱦᱚᱲ ᱠᱚ ᱮᱨᱮᱥᱴ ᱠᱟᱛᱮ ᱡᱮᱦᱮᱞ ᱨᱮᱠᱚ ᱵᱷᱮᱡᱟ ᱟᱠᱟᱫ ᱠᱚᱣᱟ᱾ ᱥᱟᱶ ᱥᱟᱶᱛᱮ ᱵᱟᱵᱩᱞᱟᱞ ᱢᱟᱨᱟᱱᱰᱤ ᱦᱮᱢᱚᱱᱛ ᱥᱚᱨᱠᱟᱨ ᱛᱮᱨᱟᱝ ᱠᱟᱛᱮ ᱱᱚᱣᱟ ᱦᱚᱸ ᱞᱟᱹᱭ ᱠᱮᱫᱟ ᱡᱮ ᱥᱤᱨᱟᱹ ᱢᱚᱱᱛᱨᱤ ᱠᱳᱴᱤ ᱠᱳᱴᱤ ᱴᱟᱠᱟ ᱠᱷᱚᱨᱚᱪ ᱠᱟᱛᱮ ᱥᱩᱯᱨᱤᱢ ᱠᱳᱨᱴ ᱨᱮᱱ ᱜᱚᱱᱚᱝᱟᱱ ᱣᱟᱹᱠᱤᱞ ᱠᱚ ᱥᱟᱵᱮᱫ ᱠᱚᱣᱟᱭ ᱟᱨ ᱟᱡ ᱵᱟᱧᱪᱟᱣ ᱨᱮᱭᱟᱜ ᱮ ᱠᱩᱨᱩᱢᱩᱴᱩᱭᱮᱫᱟ᱾ ᱚᱱᱟ ᱢᱚᱧᱪᱚ ᱠᱷᱚᱱ ᱜᱮ ᱵᱟᱵᱩᱞᱟᱞ ᱢᱟᱨᱟᱱᱰᱤ ᱞᱟᱹᱭ ᱠᱮᱫᱟ ᱡᱮ ᱡᱟᱦᱟᱸ ᱱᱤᱛ ᱱᱮᱛᱟᱨᱦᱟᱴ ᱨᱮᱭᱟᱜ ᱡᱟᱦᱟᱸ ᱯᱷᱤᱞᱰ ᱯᱷᱟᱭᱨᱤᱝ ᱨᱮᱧᱡᱽ ᱢᱮᱱᱟᱜ ᱟᱠᱟᱫᱟ, ᱚᱱᱟ ᱦᱚᱱᱚᱛ ᱨᱮ ᱡᱟᱦᱟᱸ ᱛᱤᱱᱟᱹᱜ ᱜᱮ 300 ᱜᱷᱟᱨᱚᱸᱡᱽ ᱨᱮᱱ ᱦᱚᱲ ᱠᱚ ᱮᱴᱠᱮᱴᱚᱬᱮ ᱠᱟᱱᱟ, ᱩᱱᱠᱩ ᱦᱚᱲ ᱠᱚ ᱫᱤᱥᱚᱢ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱚᱸᱰᱮ ᱵᱟᱥᱟᱜ ᱨᱮᱭᱟᱜ ᱮ ᱠᱟᱹᱢᱤ ᱟᱠᱟᱫᱟ, ᱩᱱᱠᱩ ᱩᱡᱟᱹᱲ ᱞᱟᱹᱜᱤᱫ ᱛᱮᱫᱚ ᱵᱟᱝ᱾ ᱥᱟᱶ ᱥᱟᱶᱛᱮ ᱵᱟᱵᱩᱞᱟᱞ ᱢᱟᱨᱟᱱᱰᱤ ᱩᱱᱠᱩ ᱦᱚᱲ ᱚᱸᱰᱮ ᱜᱮ ᱦᱚᱲ ᱠᱚ ᱵᱟᱥᱟ ᱦᱚᱪᱚ ᱨᱮᱭᱟᱜ ᱦᱚᱸ ᱠᱟᱛᱷᱟᱭ ᱞᱟᱹᱭ ᱠᱮᱫᱟᱭ᱾ ᱩᱱᱤᱭᱟᱜ ᱞᱟᱹᱭ ᱡᱮ ᱟᱯᱮ ᱟᱞᱚᱯᱮ ᱪᱤᱱᱛᱟᱹᱜᱼᱟ, ᱟᱯᱮ ᱫᱚ ᱛᱤᱥ ᱦᱚᱸ ᱱᱚᱸᱰᱮ ᱠᱷᱚᱱ ᱫᱚ ᱵᱟᱝ ᱠᱚ ᱥᱟᱦᱟ ᱯᱮᱭᱟ᱾ ᱪᱟᱛᱨᱟ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾